ᱟᱹᱫᱤᱵᱟᱹᱥᱤ ᱠᱚ ᱥᱚᱱᱛᱚᱨᱚᱜ ᱛᱟᱵᱚᱱ ᱯᱮ, ᱟᱨ ᱵᱟᱝᱠᱷᱟᱱ ᱟᱵᱚ ᱫᱚ ᱫᱟᱜ ᱫᱟᱫᱟᱞ ᱦᱩᱭᱩᱜ ᱛᱟᱵᱚᱱᱟ᱾ ᱱᱚᱣᱟ ᱵᱷᱟᱨᱚᱛ ᱫᱤᱥᱚᱢ ᱨᱮᱭᱟᱜ ᱨᱟᱡᱽᱱᱤᱛᱤ ᱱᱚᱝᱠᱟ ᱧᱮᱞᱚᱜ ᱠᱟᱱᱟ, ᱡᱮᱢᱚᱱ ᱟᱵᱚ ᱟᱹᱫᱤᱵᱟᱹᱥᱤ ᱫᱚ ᱫᱟᱜ ᱠᱚ ᱫᱟᱞ ᱦᱚᱪᱚ ᱵᱚᱱᱟ᱾ ᱛᱚᱵᱮ ᱥᱚᱱᱛᱚᱨᱚᱜ ᱛᱟᱵᱚᱱ᱾ ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱛᱮᱦᱮᱧ ᱱᱚᱣᱟ ᱵᱷᱤᱰᱤᱭᱳ ᱨᱮᱫᱚ ᱟᱵᱚ ᱟᱹᱫᱤᱵᱟᱹᱥᱤ ᱠᱚ ᱵᱟᱠᱷᱨᱟ ᱛᱮᱜᱮᱧ ᱞᱟᱹᱭᱮᱫ ᱛᱟᱵᱚᱱᱟ᱾ ᱟᱵᱚ ᱟᱹᱫᱤᱵᱟᱹᱥᱤ ᱠᱚ ᱟᱹᱰᱤ ᱫᱤᱥ ᱦᱩᱫᱤᱥ ᱠᱟᱛᱮ ᱞᱟᱦᱟ ᱥᱮᱫ ᱛᱟᱲᱟᱢ ᱦᱩᱭᱩᱜ ᱛᱟᱵᱚᱱᱟ᱾ ᱪᱮᱫᱟᱜ ᱥᱮ ᱟᱵᱚ ᱟᱹᱫᱤᱵᱟᱹᱥᱤ ᱠᱚ ᱱᱤᱛᱚᱜ ᱟᱹᱰᱤ ᱢᱩᱥᱠᱤᱞ ᱦᱟᱞᱚᱛ ᱨᱮ ᱢᱮᱱᱟᱜ ᱵᱚᱱᱟ᱾ ᱟᱹᱰᱤ ᱟᱸᱴ ᱠᱚ ᱥᱳᱥᱟᱱᱮᱫ ᱵᱚᱱᱟ, ᱟᱹᱰᱤ ᱟᱸᱴ ᱠᱚ ᱵᱮᱢᱟᱱᱚᱛᱮᱫ ᱵᱚᱱᱟ᱾ ᱟᱵᱚ ᱵᱚᱱ ᱧᱮᱞᱮᱫ ᱠᱚᱣᱟ ᱯᱷᱟᱨᱣᱟᱨᱰ ᱡᱟᱹᱛ ᱠᱚ ᱥᱮ ᱨᱟᱡᱽᱱᱤᱛᱤᱠ ᱨᱮᱵᱚᱱ ᱧᱮᱞ ᱠᱚ ᱠᱷᱟᱡ ᱵᱤᱡᱮᱯᱤ ᱠᱚ ᱟᱵᱚ ᱪᱮᱛᱟᱱ ᱨᱮᱠᱚ ᱞᱟᱜᱟᱣ ᱠᱟᱱᱟ᱾ ᱚᱱᱟ ᱤᱭᱟᱹᱛᱮ ᱟᱵᱚ ᱱᱤᱛᱚᱜ ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱛᱤᱱᱟᱹᱜ ᱡᱟᱹᱛ ᱢᱮᱱᱟᱜ ᱵᱚᱱᱟ, ᱥᱟᱱᱟᱢ ᱟᱵᱚ ᱡᱩᱢᱤᱫ ᱠᱟᱛᱮ ᱞᱟᱹᱲᱦᱟᱹᱭ ᱦᱩᱭᱩᱜ ᱛᱟᱵᱚᱱᱟ᱾ ᱟᱨ ᱵᱟᱝᱠᱷᱟᱱ ᱟᱵᱚᱣᱟᱜ ᱛᱤᱱᱟᱹᱜ ᱟᱨᱟᱠᱪᱷᱟᱱ ᱢᱮᱱᱟᱜᱼᱟ, ᱟᱵᱚᱣᱟᱜ ᱛᱤᱱᱟᱹᱜ ᱢᱟᱱ ᱢᱟᱱᱚᱛ ᱢᱮᱱᱟᱜᱼᱟ, ᱥᱟᱱᱟᱢ ᱦᱟᱥᱟ ᱫᱷᱩᱲᱤ ᱨᱮ ᱢᱤᱞᱟᱹᱜ ᱛᱟᱵᱚᱱᱟ᱾ ᱟᱨ ᱟᱵᱚ ᱫᱚ ᱵᱟᱨᱵᱟᱫ ᱩᱛᱟᱹᱨᱚᱜᱼᱟ ᱵᱚᱱ᱾ ᱚᱱᱟᱛᱮ ᱛᱮᱦᱮᱧᱟᱜ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱛᱤᱱᱟᱹᱜ ᱦᱚᱲ ᱨᱮ ᱵᱟᱹᱲᱤᱡ ᱦᱩᱫᱤᱥ ᱢᱮᱱᱟᱜᱼᱟ ᱟᱯᱱᱟᱨ ᱟᱹᱫᱤᱵᱟᱹᱥᱤ ᱵᱚᱭᱦᱟ ᱢᱤᱥᱨᱟ ᱠᱚ ᱩᱯᱚᱨ ᱛᱮ, ᱩᱱᱠᱩ ᱡᱚᱛᱚ ᱠᱚ ᱟᱵᱚ ᱦᱩᱫᱤᱥ ᱢᱟᱵᱚᱱ ᱡᱮ ᱩᱱᱠᱩ ᱫᱚ ᱟᱵᱚᱨᱮᱱ ᱠᱟᱱᱟ ᱠᱚ, ᱟᱵᱚᱨᱮᱱ ᱢᱟᱭᱟᱢ ᱦᱟᱹᱴᱤᱧ ᱵᱚᱭᱦᱟ ᱢᱤᱥᱨᱟ ᱠᱚ ᱠᱟᱱᱟ ᱠᱚ᱾ ᱚᱱᱟ ᱟᱵᱚ ᱫᱚ ᱱᱤᱛᱚᱜ ᱚᱱᱟᱛᱮ ᱡᱩᱢᱤᱫᱚᱜ ᱦᱩᱭᱩᱜ ᱛᱟᱵᱚᱱᱟ, ᱮᱠᱛᱟᱜ ᱦᱩᱭᱩᱜ ᱛᱟᱵᱚᱱᱟ᱾ ᱟᱨ ᱡᱩᱢᱤᱫ ᱠᱟᱛᱮ ᱟᱵᱚ ᱫᱚ ᱫᱤᱥᱚᱢ ᱨᱮᱱ ᱟᱵᱚᱨᱮᱱ ᱛᱤᱱᱟᱹᱜ ᱯᱷᱟᱨᱣᱟᱨᱰ ᱠᱚ ᱢᱮᱱᱟᱜ ᱠᱚᱣᱟ ᱥᱮ ᱟᱵᱚᱨᱮᱱ ᱫᱩᱥᱢᱟᱱ ᱠᱚ ᱦᱩᱭᱩᱜ ᱠᱟᱱ, ᱩᱱᱠᱩ ᱥᱟᱞᱟᱜ ᱞᱟᱹᱲᱦᱟᱹᱭ ᱦᱩᱭᱩᱜ ᱛᱟᱵᱚᱱᱟ᱾ ᱱᱤᱛᱚᱜ ᱟᱵᱚ ᱟᱹᱫᱤᱵᱟᱹᱥᱤ ᱠᱚ ᱛᱟᱞᱟᱨᱮ ᱟᱭᱢᱟ ᱞᱮᱠᱟᱱᱟᱜ ᱵᱮᱢᱟᱱᱚᱛ ᱦᱩᱭᱩᱜ ᱠᱟᱱᱟ᱾ ᱟᱹᱰᱤ ᱡᱟᱭᱜᱟ ᱨᱮ ᱟᱹᱫᱤᱵᱟᱹᱥᱤ ᱠᱚᱠᱚ ᱨᱟᱪᱟᱥᱮᱫ ᱠᱚ ᱠᱟᱱᱟ᱾ ᱟᱹᱰᱤ ᱡᱟᱭᱜᱟ ᱨᱮ ᱟᱹᱫᱤᱵᱟᱹᱥᱤ ᱠᱩᱲᱤ ᱜᱤᱫᱽᱨᱟᱹ ᱠᱚ ᱥᱮ ᱜᱚᱜᱚ ᱦᱚᱲ ᱠᱚᱠᱚ ᱱᱟᱦᱟᱪᱟᱨᱮᱫ ᱠᱚᱣᱟ, ᱵᱮᱤᱡᱽᱡᱚᱛᱮᱫ ᱠᱚᱣᱟ ᱠᱚ, ᱤᱡᱽᱡᱚᱛ ᱠᱚ ᱞᱩᱴᱟᱹᱣᱮᱫ ᱛᱟᱠᱚᱣᱟ ᱟᱨ ᱠᱚ ᱜᱚᱡ ᱜᱤᱰᱤ ᱠᱟᱠᱚ ᱠᱟᱱᱟ᱾ ᱟᱵᱚ ᱥᱳᱥᱟᱞ ᱢᱤᱰᱤᱭᱟ ᱨᱮ ᱯᱩᱨᱟᱹ ᱵᱚᱱ ᱧᱮᱞᱮᱫ ᱠᱟᱱ ᱜᱮᱭᱟ ᱟᱨ ᱵᱚᱱ ᱵᱟᱰᱟᱭ ᱜᱮᱭᱟ, ᱟᱹᱰᱤ ᱜᱟᱱ ᱵᱷᱤᱰᱤᱭᱳ ᱦᱤᱡᱩᱜ ᱠᱟᱱᱟ, ᱟᱵᱚ ᱠᱚ ᱛᱟᱞᱟᱨᱮ ᱟᱹᱰᱤ ᱵᱮᱵᱟᱹᱲᱤᱡ ᱦᱩᱭᱩᱜ ᱠᱟᱱᱟ᱾ ᱚᱱᱟ ᱤᱭᱟᱹᱛᱮ ᱱᱤᱛᱚᱜ ᱟᱵᱚ ᱥᱚᱱᱛᱚᱨᱚᱜ ᱟᱵᱚᱱ, ᱟᱨ ᱵᱟᱝᱠᱷᱟᱱ ᱫᱚ ᱫᱟᱜ ᱵᱚᱱ ᱫᱟᱞᱟ, ᱛᱟᱞᱟ ᱴᱟᱺᱰᱤ ᱨᱮᱵᱚᱱ ᱛᱟᱦᱮᱱᱚᱜᱼᱟ᱾ ᱛᱚᱵᱮ ᱥᱚᱱᱛᱚᱨᱚᱜ ᱛᱟᱵᱚᱱ ᱯᱮ ᱟᱹᱫᱤᱵᱟᱹᱥᱤ ᱵᱚᱭᱦᱟ ᱢᱤᱥᱨᱟ ᱠᱚ, ᱟᱨ ᱥᱟᱱᱟᱢ ᱟᱹᱫᱤᱵᱟᱹᱥᱤ ᱡᱟᱹᱛ ᱨᱮ ᱛᱤᱱᱟᱹᱜ ᱡᱟᱹᱛ ᱢᱮᱱᱟᱜ ᱵᱚᱱ, ᱥᱟᱱᱟᱢ ᱦᱚᱲ ᱥᱟᱞᱟᱜ ᱵᱷᱟᱹᱜᱤ ᱵᱚᱱ ᱵᱮᱣᱦᱟᱨ ᱢᱟ, ᱥᱟᱱᱟᱢ ᱦᱚᱲ ᱥᱟᱞᱟᱜ ᱢᱮᱞ ᱢᱤᱞᱟᱯ ᱵᱚᱱ ᱛᱟᱦᱮᱱ ᱢᱟ᱾ ᱪᱟᱦᱮ ᱫᱚ ᱟᱹᱫᱤᱵᱟᱹᱥᱤ ᱵᱚᱭᱦᱟ ᱢᱤᱥᱨᱟ ᱡᱟᱦᱟᱸᱭ ᱜᱮ ᱡᱟᱦᱟᱱᱟᱜ ᱫᱷᱚᱨᱚᱢᱮ ᱢᱟᱱᱟᱣᱮᱫ ᱠᱟᱱ, ᱚᱱᱟ ᱫᱷᱚᱨᱚᱢ ᱫᱚ ᱟᱵᱚ ᱫᱚ ᱵᱟᱵᱚᱱ ᱯᱟᱸᱡᱟᱭᱟ, ᱥᱮ ᱩᱱᱠᱩᱣᱟᱜ ᱫᱷᱚᱨᱚᱢ ᱫᱚ ᱟᱵᱚ ᱵᱟᱵᱚᱱ ᱧᱮᱞᱟ ᱡᱮ ᱪᱮᱫ ᱫᱷᱚᱨᱚᱢᱮ ᱢᱟᱱᱟᱣ ᱮᱫᱟ᱾ ᱫᱷᱚᱨᱚᱢ ᱨᱮᱵᱚᱱ ᱪᱟᱞᱟᱜ ᱠᱷᱟᱡ ᱛᱚᱵᱮ ᱫᱚ ᱟᱵᱚ ᱫᱚᱵᱚᱱ ᱦᱟᱹᱴᱤᱧᱚᱜᱼᱟ, ᱟᱨ ᱟᱵᱚ ᱛᱟᱞᱟᱨᱮ ᱡᱟᱦᱟᱸ ᱢᱮᱞ ᱢᱤᱞᱟᱯ, ᱡᱟᱦᱟᱸ ᱫᱩᱞᱟᱹᱲ ᱫᱩᱯᱩᱞᱟᱹᱲ ᱢᱮᱱᱟᱜᱼᱟ, ᱚᱱᱟ ᱫᱚ ᱪᱟᱵᱟᱜᱼᱟ, ᱟᱨ ᱟᱵᱚ ᱫᱚᱵᱚᱱ ᱪᱷᱤᱱ ᱪᱷᱟᱹᱛᱩᱨᱚᱜᱼᱟ, ᱛᱟᱦᱟᱥ ᱱᱟᱦᱟᱥᱚᱜᱼᱟ ᱵᱚᱱ, ᱟᱵᱚᱣᱟᱜ ᱡᱟᱹᱛᱤ ᱫᱷᱚᱨᱚᱢ ᱥᱟᱱᱟᱢ ᱪᱟᱵᱟᱜ ᱛᱟᱵᱚᱱᱟ᱾ ᱟᱨ ᱟᱵᱚ ᱫᱚ ᱢᱤᱫᱴᱮᱱ ᱵᱷᱤᱠᱷᱟᱨᱤ ᱞᱮᱠᱟ ᱵᱚᱱ ᱦᱩᱭᱩᱜᱼᱟ᱾ ᱟᱨ ᱢᱤᱫ ᱫᱤᱱ ᱟᱵᱚ ᱫᱚ ᱱᱚᱣᱟ ᱵᱷᱟᱨᱚᱛ ᱫᱤᱥᱚᱢ ᱨᱮ ᱠᱚᱭ ᱡᱩᱜᱤ ᱞᱮᱠᱟ ᱛᱟᱦᱮᱱ ᱦᱩᱭᱩᱜ ᱛᱟᱵᱚᱱᱟ᱾ ᱚᱠᱚᱭ ᱦᱚᱸ ᱢᱟᱱ ᱥᱚᱢᱢᱟᱱ ᱵᱟᱠᱚ ᱮᱢᱟ ᱵᱚᱱᱟ᱾ ᱟᱨ ᱪᱷᱩᱣᱟᱪᱷᱩᱛ ᱮᱦᱚᱵᱚᱜᱼᱟ ᱯᱟᱹᱦᱤᱞ ᱞᱮᱠᱟ᱾ ᱟᱨ ᱱᱚᱝᱠᱟᱛᱮ ᱟᱵᱚ ᱫᱚ ᱯᱟᱨᱮᱥᱟᱱ ᱩᱛᱟᱹᱨ ᱵᱚᱱᱟ ᱠᱚ᱾ ᱚᱱᱟᱛᱮ ᱢᱮᱱᱫᱟᱹᱧ, ᱟᱯᱮ ᱥᱟᱱᱟᱢ ᱦᱚᱲ ᱦᱩᱫᱤᱥ ᱛᱟᱵᱚᱱ ᱯᱮ, ᱵᱷᱟᱜᱮ ᱦᱩᱫᱤᱥ ᱛᱟᱵᱚᱱ ᱯᱮ ᱟᱨ ᱡᱩᱢᱤᱫᱚᱜ ᱛᱟᱵᱚᱱ ᱯᱮ᱾ ᱚᱠᱚᱭ ᱥᱟᱞᱟᱜ ᱦᱚᱸ ᱞᱟᱹᱲᱦᱟᱹᱭ ᱡᱷᱟᱜᱽᱲᱟ ᱟᱞᱚᱯᱮ ᱞᱟᱹᱲᱦᱟᱹᱭ ᱡᱷᱟᱜᱽᱲᱟᱜ ᱛᱟᱵᱚᱱᱟ᱾ ᱟᱨ ᱚᱠᱚᱭ ᱧᱮᱞ ᱛᱮᱦᱚᱸ ᱟᱞᱚᱯᱮ ᱡᱚᱞᱚᱱᱚᱜ ᱛᱟᱵᱚᱱᱟ᱾ ᱪᱮᱫᱟᱜ ᱥᱮ ᱫᱷᱚᱨᱚᱢ ᱫᱚ ᱟᱭᱟᱜ ᱡᱟᱭᱜᱟ ᱨᱮ ᱢᱮᱱᱟᱭᱟ, ᱢᱮᱱᱠᱷᱟᱱ ᱟᱵᱚ ᱡᱟᱹᱛ ᱫᱚ ᱢᱤᱫ ᱜᱮᱭᱟᱵᱚᱱ᱾ ᱟᱵᱚ ᱵᱷᱟᱨᱚᱛ ᱫᱤᱥᱚᱢ ᱨᱮ ᱫᱷᱚᱨᱚᱢ ᱢᱟᱱᱟᱣ ᱞᱟᱹᱜᱤᱫ ᱫᱚ ᱟᱡᱟᱫ ᱜᱮᱭᱟ, ᱢᱮᱱᱠᱷᱟᱱ ᱡᱟᱦᱟᱸᱭ ᱜᱮ ᱡᱟᱦᱟᱸᱴᱟᱜ ᱫᱷᱚᱨᱚᱢᱮ ᱢᱟᱱᱟᱣᱟ, ᱩᱱᱤ ᱫᱚ ᱟᱭᱟᱜ ᱡᱟᱹᱛ ᱫᱚ ᱥᱮ ᱟᱭᱟᱜ ᱯᱟᱹᱨᱤᱥ ᱫᱚ, ᱟᱭᱟᱜ ᱟᱹᱨᱤᱪᱟᱹᱞᱤ ᱞᱟᱭᱼᱞᱟᱠᱪᱟᱨ ᱫᱚ ᱵᱟᱭ ᱵᱚᱫᱚᱞ ᱫᱟᱲᱮᱭᱟᱜᱼᱟ᱾ ᱮᱠᱮᱱ ᱫᱮᱣᱟ ᱥᱮᱣᱟᱭ ᱵᱚᱫᱚᱞᱟ, ᱮᱠᱮᱱ ᱯᱩᱡᱟᱹ ᱯᱟᱴᱮ ᱵᱚᱫᱚᱞᱟ, ᱢᱮᱱᱠᱷᱟᱱ ᱟᱭᱟᱜ ᱡᱟᱹᱛᱤ ᱫᱚ ᱵᱟᱭ ᱵᱚᱫᱚᱞ ᱫᱟᱲᱮᱭᱟᱜᱼᱟ᱾ ᱚᱱᱟ ᱤᱭᱟᱹᱛᱮ ᱡᱟᱹᱛ ᱥᱮ ᱫᱷᱚᱨᱚᱢ ᱫᱚ ᱟᱵᱚ ᱫᱚ ᱵᱟᱵᱚᱱ ᱧᱮᱞᱟ᱾ ᱡᱟᱦᱟᱸᱭ ᱜᱮ ᱡᱟᱦᱟᱸ ᱞᱮᱠᱟᱱᱟᱜ ᱮ ᱠᱩᱥᱤᱭᱟᱜ, ᱚᱱᱠᱟᱱᱟᱜ ᱜᱮ ᱫᱷᱚᱨᱚᱢ ᱫᱚᱭ ᱢᱟᱱᱟᱣ ᱫᱟᱲᱮᱭᱟᱜᱼᱟ᱾ ᱟᱨ ᱡᱟᱹᱛ ᱫᱚ ᱩᱱᱤ ᱫᱚ ᱵᱟᱭ ᱵᱚᱫᱚᱞ ᱫᱟᱲᱮᱭᱟᱜᱼᱟ᱾ ᱫᱷᱚᱨᱚᱢᱮ ᱵᱚᱫᱚᱞ ᱟᱠᱟᱫ ᱛᱮᱫᱚ ᱡᱟᱹᱛ ᱫᱚ ᱵᱟᱭ ᱵᱚᱫᱚᱞ ᱟᱠᱟᱫᱼᱟ᱾ ᱩᱱᱤᱭᱟᱜ ᱟᱹᱨᱤᱪᱟᱹᱞᱤ, ᱨᱚᱲ, ᱦᱟᱥᱟ ᱵᱷᱟᱥᱟ ᱠᱚᱫᱚ ᱵᱟᱭ ᱵᱚᱫᱚᱞ ᱟᱠᱟᱫᱟ᱾ ᱟᱨ ᱚᱱᱟ ᱠᱚᱫᱚ ᱵᱟᱝ ᱵᱚᱫᱚᱞᱚᱜᱼᱟ᱾ ᱫᱷᱚᱨᱚᱢ ᱢᱟᱱᱟᱣ ᱞᱟᱹᱜᱤᱫ ᱫᱚ ᱚᱠᱚᱭ ᱨᱳᱠ ᱴᱳᱠ ᱵᱟᱹᱱᱩᱜᱼᱟ, ᱪᱮᱫᱟᱜ ᱥᱮ ᱫᱷᱚᱨᱚᱢ ᱫᱚ ᱟᱞᱟᱜᱽ ᱡᱟᱭᱜᱟ ᱨᱮ ᱛᱟᱦᱮᱱ ᱠᱟᱱᱟ᱾ ᱫᱷᱚᱨᱚᱢ ᱫᱚ ᱥᱟᱱᱟᱢ ᱦᱚᱲ ᱵᱟᱠᱚ ᱫᱷᱚᱨᱚᱢ ᱫᱟᱲᱮᱭᱟᱜᱼᱟ᱾ ᱚᱱᱟ ᱤᱭᱟᱹᱛᱮ ᱡᱟᱦᱟᱸᱭ ᱜᱮ ᱡᱟᱦᱟᱱᱟᱜ ᱴᱟᱜ ᱟᱥᱟᱱᱮ ᱵᱩᱡᱷᱟᱹᱣ, ᱚᱱᱟᱜᱮ ᱩᱱᱤ ᱫᱷᱚᱨᱚᱢᱮ ᱢᱟᱱᱟᱣ ᱫᱟᱲᱮᱭᱟᱜᱼᱟ᱾ ᱱᱚᱣᱟ ᱫᱚ ᱟᱵᱚᱣᱟᱜ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮᱦᱚᱸ ᱚᱞ ᱢᱮᱱᱟᱜᱼᱟ᱾ ᱚᱱᱟᱛᱮ ᱚᱱᱟ ᱨᱮᱭᱟᱜ ᱫᱚ ᱠᱳᱭ ᱫᱤᱠᱠᱟᱛ ᱵᱟᱹᱱᱩᱜᱼᱟ᱾ ᱛᱚᱵᱮ ᱟᱵᱚ ᱫᱷᱚᱨᱚᱢ ᱠᱚ ᱫᱮᱭᱟ ᱜᱤᱰᱤ ᱠᱟᱛᱮ ᱟᱵᱚ ᱫᱚᱵᱚᱱ ᱡᱩᱢᱤᱫᱚᱜᱼᱟ᱾ ᱫᱷᱚᱨᱚᱢ ᱫᱚ ᱟᱯᱟᱱ ᱟᱹᱯᱤᱱ ᱵᱚᱱ ᱫᱷᱚᱨᱚᱢ ᱫᱟᱲᱮᱭᱟᱜ ᱜᱮᱭᱟ, ᱚᱱᱟ ᱛᱮᱫᱚ ᱡᱟᱦᱟᱱ ᱟᱯᱟᱛᱤ ᱵᱟᱹᱱᱩᱜᱼᱟ᱾ ᱠᱷᱟᱹᱞᱤ ᱟᱵᱚ ᱡᱟᱦᱟᱸᱭᱮ ᱫᱷᱚᱨᱚᱢᱮᱫ ᱡᱟᱦᱟᱸᱴᱟᱜ, ᱩᱱᱤ ᱢᱚᱡᱽ ᱛᱮ ᱟᱡ ᱫᱷᱚᱨᱚᱢ ᱪᱚᱣᱟᱭ᱾ ᱟᱵᱚ ᱛᱟᱞᱟᱨᱮ ᱪᱷᱩᱣᱟᱪᱷᱩᱛ ᱵᱟᱝ ᱛᱟᱦᱮᱱ ᱡᱟᱹᱨᱩᱲ, ᱟᱵᱚ ᱛᱟᱞᱟᱨᱮ ᱢᱚᱱ ᱢᱚᱴᱟᱣ ᱵᱟᱝ ᱛᱟᱦᱮᱱ ᱡᱟᱹᱨᱩᱲ, ᱟᱵᱚ ᱛᱟᱞᱟᱨᱮ ᱮᱯᱮᱨ ᱦᱮᱸᱰᱮᱡ ᱵᱟᱝ ᱡᱟᱹᱨᱩᱲ᱾ ᱱᱚᱣᱟ ᱠᱚ ᱡᱩᱫᱤ ᱟᱵᱚ ᱵᱚᱱ ᱤᱠᱟᱹ ᱜᱤᱰᱤᱭᱟᱜ ᱠᱷᱟᱡ, ᱠᱷᱟᱹᱴᱤ ᱜᱮ ᱟᱵᱚ ᱵᱚᱱ ᱢᱤᱫᱚᱜ ᱜᱮᱭᱟ ᱟᱨ ᱵᱚᱱ ᱡᱩᱢᱤᱫᱚᱜ ᱜᱮᱭᱟ ᱟᱨ ᱟᱵᱚ ᱛᱟᱞᱟᱨᱮ ᱫᱩᱞᱟᱹᱲ ᱫᱩᱯᱞᱟᱹᱲ ᱛᱟᱦᱮᱱᱚᱜ ᱜᱮᱭᱟ᱾ ᱟᱨ ᱟᱵᱚ ᱚᱠᱚᱭ ᱦᱚᱸ ᱵᱟᱠᱚ, ᱚᱠᱟ ᱥᱮᱫ ᱦᱚᱸ ᱵᱟᱠᱚ ᱚᱪᱚᱜ ᱫᱟᱲᱮᱭᱟᱵᱚᱱᱟ, ᱥᱮ ᱟᱵᱚᱣᱟᱜ ᱟᱨᱟᱠᱪᱷᱟᱱ, ᱟᱵᱚᱣᱟᱜ ᱪᱮᱫ ᱠᱚ ᱢᱮᱱᱟᱜᱼᱟ, ᱥᱟᱱᱟᱢ ᱟᱵᱚ ᱵᱚᱱ ᱧᱟᱢ ᱫᱟᱲᱮᱭᱟᱜᱼᱟ᱾ ᱟᱨ ᱵᱟᱠᱷᱟᱡ ᱫᱚ ᱟᱵᱚ ᱵᱚᱱ ᱵᱮᱠᱟᱨ ᱩᱛᱟᱹᱨᱚᱜᱼᱟ, ᱵᱚᱨᱵᱟᱫ ᱩᱛᱟᱹᱨᱚᱜᱼᱟ ᱵᱚᱱ᱾ ᱱᱚᱣᱟ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱱᱚᱣᱟ ᱵᱷᱤᱰᱤᱭᱳ ᱫᱚ ᱟᱹᱰᱤ ᱡᱟᱹᱨᱩᱲᱤ ᱵᱷᱤᱰᱤᱭᱳ ᱠᱟᱱᱟ, ᱚᱱᱟᱛᱮ ᱵᱷᱤᱰᱤᱭᱳ ᱡᱩᱫᱤ ᱢᱚᱡᱽ ᱯᱮ ᱵᱩᱡᱷᱟᱹᱣᱮᱫ ᱠᱷᱟᱱ, ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱪᱮᱫᱟᱜ ᱥᱮ ᱱᱚᱝᱠᱟᱱᱟᱜ ᱵᱷᱤᱰᱤᱭᱳ ᱫᱚ ᱟᱨ ᱚᱠᱚᱭ ᱦᱚᱸ ᱵᱟᱠᱚ ᱵᱮᱱᱟᱣ ᱛᱟᱦᱮᱱᱟ᱾ ᱥᱟᱱᱟᱢ ᱦᱚᱲ ᱜᱮ ᱢᱤᱫ ᱮᱴᱟᱜ ᱠᱚ ᱞᱟᱹᱲᱦᱟᱹᱭ ᱦᱚᱪᱚ ᱠᱚ ᱞᱟᱹᱜᱤᱫ ᱵᱷᱤᱰᱤᱭᱳ ᱠᱚ ᱵᱮᱱᱟᱣ ᱛᱟᱦᱮᱱᱟ᱾ ᱱᱤᱛᱚᱜ ᱟᱵᱚ ᱵᱷᱟᱨᱚᱛ ᱫᱤᱥᱚᱢ ᱨᱮ ᱧᱮᱞᱮᱫ ᱠᱚᱣᱟ ᱵᱚᱱ, ᱟᱵᱚᱨᱮᱱ ᱦᱚᱲ ᱦᱚᱯᱚᱱ ᱠᱚ ᱡᱟᱹᱥᱛᱤ ᱥᱮ ᱡᱟᱹᱥᱛᱤ ᱤᱥᱟᱹᱭ ᱫᱷᱚᱨᱚᱢ ᱠᱚᱠᱚ ᱢᱟᱱᱟᱣ ᱮᱫᱟ, ᱡᱟᱦᱟᱸᱭ ᱠᱚᱫᱚ ᱨᱟᱢ ᱵᱟᱵᱟ ᱫᱷᱚᱨᱚᱢ ᱠᱚ ᱢᱟᱱᱟᱣ ᱮᱫᱟ, ᱟᱹᱰᱤᱜᱟᱱ ᱫᱷᱚᱨᱚᱢ ᱠᱚ ᱢᱟᱱᱟᱣ ᱮᱫᱟ᱾ ᱢᱮᱱᱠᱷᱟᱱ ᱚᱱᱟ ᱛᱮᱫᱚ ᱟᱵᱚ ᱡᱟᱦᱟᱱ ᱫᱤᱠᱠᱟᱹᱛ ᱫᱚ ᱵᱟᱹᱱᱩᱜ ᱛᱟᱵᱚᱱᱟ, ᱫᱷᱚᱨᱚᱢ ᱫᱚ ᱢᱟᱱᱟᱣ ᱦᱚᱪᱚ ᱠᱚ᱾ ᱟᱨ ᱟᱵᱚᱣᱟᱜ ᱡᱟᱦᱟᱸ ᱢᱮᱱ ᱢᱟᱠᱥᱟᱫ ᱠᱟᱱ, ᱡᱟᱦᱟᱸ ᱡᱩᱢᱤᱫᱚᱜ ᱨᱮᱭᱟᱜ, ᱚᱱᱟ ᱫᱚ ᱟᱵᱚ ᱵᱚᱱ ᱠᱟᱹᱢᱤ ᱢᱟ᱾ ᱟᱵᱚ ᱡᱩᱢᱤᱫ ᱠᱟᱛᱮ ᱵᱚᱱ ᱛᱟᱦᱮᱱ ᱠᱷᱟᱡ ᱜᱮ ᱟᱵᱚᱣᱟᱜ ᱟᱨᱟᱠᱪᱷᱟᱱ ᱵᱚᱱ ᱵᱟᱧᱪᱟᱣ ᱫᱟᱲᱮᱭᱟᱜᱼᱟ, ᱟᱵᱚᱣᱟᱜ ᱥᱚᱝᱥᱠᱨᱤᱛᱤ ᱵᱚᱱ ᱵᱟᱧᱪᱟᱣ ᱫᱟᱲᱮᱭᱟᱜᱼᱟ, ᱟᱵᱚᱣᱟᱜ ᱞᱟᱭᱼᱞᱟᱠᱪᱟᱨ ᱵᱚᱱ ᱵᱟᱧᱪᱟᱣ ᱫᱟᱲᱮᱭᱟᱜᱼᱟ᱾ ᱟᱨ ᱵᱟᱝᱠᱷᱟᱱ ᱫᱚ ᱥᱟᱱᱟᱢ ᱪᱟᱵᱟ ᱩᱛᱟᱹᱨᱚᱜᱼᱟ᱾ ᱟᱵᱚ ᱵᱚᱱ ᱢᱮᱱᱫᱟ, ᱟᱹᱰᱤ ᱵᱟᱹᱲᱤᱡ ᱵᱟᱹᱲᱤᱡ ᱵᱚᱱ ᱢᱮᱱᱟ, ᱮᱴᱟᱜ ᱫᱷᱚᱨᱚᱢ ᱫᱚ ᱟᱹᱰᱤ ᱵᱚᱱ ᱜᱷᱤᱨᱱᱟᱣᱟᱜᱼᱟ ᱥᱮ ᱟᱹᱰᱤ ᱵᱚᱱ ᱦᱤᱨᱠᱷᱟᱹᱣᱟᱜᱼᱟ᱾ ᱢᱮᱱᱠᱷᱟᱱ ᱚᱱᱠᱟᱱᱟᱜ ᱫᱚ ᱵᱟᱝ᱾ ᱟᱭᱢᱟ ᱦᱚᱲ ᱱᱚᱝᱠᱟ ᱠᱚ ᱦᱩᱫᱤᱥ ᱛᱟᱦᱮᱱᱟ, ᱤᱥᱟᱹᱭ ᱫᱷᱚᱨᱚᱢ ᱫᱚ ᱵᱟᱹᱲᱤᱡ ᱜᱮᱭᱟ, ᱤᱥᱟᱹᱭ ᱫᱷᱚᱨᱚᱢ ᱫᱚ ᱮᱴᱟᱜ ᱫᱤᱥᱚᱢ ᱨᱮᱭᱟᱜ ᱠᱟᱱᱟ, ᱵᱷᱟᱨᱚᱛ ᱫᱤᱥᱚᱢ ᱨᱮ ᱦᱮᱡ ᱠᱟᱛᱮ ᱠᱚ ᱜᱩᱞᱟᱢᱟ᱾ ᱢᱮᱱᱠᱷᱟᱱ ᱱᱚᱣᱟ ᱫᱚ ᱮᱠᱮᱱ ᱟᱹᱣᱲᱤᱭᱟᱜ ᱠᱟᱱᱟ᱾ ᱱᱚᱣᱟ ᱫᱚ ᱮᱠᱮᱱ ᱩᱱᱠᱩ ᱫᱷᱚᱨᱚᱢ ᱜᱩᱨᱩ ᱠᱚᱣᱟᱜ ᱨᱚᱲ ᱠᱟᱱᱟ᱾ ᱩᱱᱠᱩ ᱜᱮ ᱱᱚᱣᱟ ᱫᱚ ᱛᱟᱯᱟᱢ ᱡᱷᱚᱜᱽᱲᱟ ᱠᱚ ᱵᱟᱲᱦᱟᱣ ᱞᱟᱹᱜᱤᱫ ᱱᱚᱝᱠᱟ ᱫᱚᱠᱚ ᱨᱚᱲ ᱛᱟᱦᱮᱱᱟ᱾ ᱪᱮᱫᱟᱜ ᱥᱮ ᱡᱟᱦᱟᱸᱭ ᱤᱥᱟᱹᱭ ᱫᱷᱚᱨᱚᱢ ᱠᱚ ᱢᱟᱱᱟᱣᱮᱫ ᱠᱟᱱ, ᱩᱱᱠᱩ ᱫᱚ ᱡᱟᱦᱟᱱ ᱵᱟᱹᱲᱤᱡ ᱫᱚ ᱵᱟᱠᱚ ᱠᱟᱹᱢᱤᱭᱮᱫᱟ, ᱥᱮ ᱡᱟᱦᱟᱱ ᱵᱟᱹᱲᱤᱡ ᱫᱚ ᱵᱟᱠᱚ ᱯᱨᱚᱪᱟᱨ ᱮᱫᱟ᱾ ᱩᱱᱠᱩ ᱫᱚ ᱮᱠᱮᱱ ᱥᱩᱞᱩᱠ ᱜᱮᱠᱚ ᱯᱨᱚᱪᱟᱨ ᱮᱫᱟ᱾ ᱩᱱᱠᱩ ᱫᱚ ᱮᱠᱮᱱ ᱢᱚᱡᱽ ᱞᱟᱹᱜᱤᱫ ᱜᱮᱠᱚ ᱠᱟᱹᱢᱤᱭᱮᱫᱟ, ᱥᱮ ᱢᱚᱡᱽ ᱞᱟᱹᱜᱤᱫ ᱜᱮ ᱦᱚᱲ ᱠᱚ ᱞᱟᱹᱭ ᱟᱠᱚ ᱠᱟᱱᱟ᱾ ᱟᱯᱱᱟᱨ ᱟᱯᱱᱟᱨ ᱞᱮ ᱫᱩᱞᱟᱹᱲ ᱫᱩᱯᱞᱟᱹᱲ ᱨᱮᱭᱟᱜ ᱠᱟᱛᱷᱟ ᱜᱮᱠᱚ ᱞᱟᱹᱭ ᱟᱠᱚ ᱠᱟᱱᱟ᱾ ᱩᱱᱠᱩ ᱫᱚ ᱱᱚᱣᱟ ᱵᱟᱠᱚ ᱢᱮᱱᱫᱟ ᱡᱮ ᱟᱯᱮ ᱫᱚ ᱞᱟᱹᱲᱦᱟᱹᱭᱚᱜ ᱯᱮ, ᱡᱷᱚᱜᱽᱲᱟᱜ ᱯᱮ, ᱟᱯᱮ ᱱᱚᱣᱟ ᱫᱷᱚᱨᱚᱢ ᱨᱮ ᱦᱤᱡᱩᱜ ᱯᱮ, ᱥᱮ ᱱᱚᱝᱠᱟᱜ ᱯᱮ, ᱦᱟᱱᱠᱟᱜ ᱯᱮ᱾ ᱚᱱᱟ ᱨᱮᱭᱟᱜ ᱠᱳᱱᱳ ᱡᱟᱹᱨᱩᱲ ᱜᱮ ᱵᱟᱹᱱᱩᱜᱼᱟ, ᱥᱮ ᱚᱱᱟ ᱫᱚ ᱚᱱᱠᱟ ᱫᱚ ᱵᱟᱝ ᱠᱚ ᱢᱮᱱᱫᱟ᱾ ᱪᱮᱫᱟᱜ ᱥᱮ ᱵᱷᱟᱨᱚᱛ ᱫᱤᱥᱚᱢ ᱫᱚ ᱪᱷᱩᱴ ᱜᱮᱭᱟ ᱫᱷᱚᱨᱚᱢ ᱢᱟᱱᱟᱣ ᱞᱟᱹᱜᱤᱫ᱾ ᱟᱨ ᱠᱳᱭ ᱵᱷᱤ ᱫᱷᱚᱨᱚᱢ ᱨᱮ ᱱᱚᱝᱠᱟ ᱫᱚ ᱵᱟᱹᱱᱩᱜᱼᱟ ᱡᱮ ᱚᱞ ᱵᱟᱹᱱᱩᱜᱼᱟ ᱡᱮ ᱟᱯᱟᱥ ᱨᱮᱠᱚ ᱞᱟᱹᱲᱦᱟᱹᱭ ᱡᱷᱟᱜᱽᱲᱟ, ᱢᱤᱫ ᱮᱴᱟᱜᱤᱡ ᱫᱷᱚᱨᱚᱢ ᱣᱟᱞᱟ ᱠᱚ ᱞᱟᱹᱲᱦᱟᱹᱭ ᱡᱷᱟᱜᱽᱲᱟ, ᱚᱱᱠᱟ ᱫᱚ ᱚᱠᱟᱴᱟᱜ ᱫᱷᱚᱨᱚᱢ ᱨᱮᱜᱮ ᱵᱟᱹᱱᱩᱜᱼᱟ᱾ ᱚᱱᱟᱛᱮ ᱫᱷᱚᱨᱚᱢ ᱵᱟᱵᱚᱫ ᱛᱮᱫᱚ ᱟᱵᱚ ᱵᱟᱵᱚᱱ ᱜᱟᱯᱟᱞ ᱢᱟᱨᱟᱜ ᱠᱟᱱᱟ᱾ ᱟᱵᱚ ᱫᱚ ᱟᱹᱫᱤᱵᱟᱹᱥᱤ ᱡᱩᱢᱤᱫ ᱵᱟᱠᱷᱨᱟ ᱵᱚᱱ ᱜᱟᱞᱢᱟᱨᱟᱜ ᱠᱟᱱᱟ᱾ ᱟᱵᱚ ᱟᱹᱫᱤᱵᱟᱹᱥᱤ ᱫᱮᱞᱟ ᱵᱚᱱ ᱡᱩᱢᱤᱫᱚᱜᱼᱟ ᱟᱨ ᱟᱵᱚᱣᱟᱜ ᱦᱚᱠ ᱚᱫᱷᱤᱠᱟᱨ ᱞᱟᱹᱜᱤᱫ ᱵᱚᱱ ᱞᱟᱹᱲᱦᱟᱹᱭᱚᱜᱼᱟ᱾ ᱟᱨ ᱟᱵᱚ ᱡᱟᱦᱟᱸᱴᱟᱜ ᱫᱷᱚᱨᱚᱢ ᱥᱮ ᱤᱥᱟᱹᱭ ᱫᱷᱚᱨᱚᱢ ᱜᱮ ᱵᱤᱥᱮᱥ ᱠᱟᱛᱮ ᱫᱚᱠᱚ ᱢᱮᱱᱟ ᱵᱤᱫᱮᱥᱤ ᱫᱷᱚᱨᱚᱢ ᱠᱟᱱᱟ᱾ ᱛᱚ ᱟᱵᱚ ᱵᱚᱱ ᱧᱮᱞ ᱠᱷᱟᱡ ᱵᱤᱫᱮᱥᱤ ᱫᱷᱚᱨᱚᱢ ᱠᱟᱱᱟ, ᱛᱚ ᱟᱵᱚᱣᱟᱜ ᱥᱟᱱᱟᱢ ᱡᱮᱥᱮ ᱤᱝᱞᱤᱥ ᱨᱚᱲ ᱦᱚᱸ ᱵᱤᱫᱮᱥᱤ ᱠᱟᱱ ᱜᱮᱭᱟ, ᱟᱵᱚᱣᱟᱜ ᱦᱚᱨᱚᱜ ᱵᱟᱸᱫᱮ ᱯᱷᱩᱞ ᱯᱮᱱᱴ ᱥᱟᱨᱴ ᱡᱤᱱᱥ ᱴᱚᱯ ᱱᱚᱣᱟ ᱠᱚ ᱥᱟᱱᱟᱢ ᱵᱤᱫᱮᱥᱤ ᱠᱟᱱ ᱜᱮᱭᱟ᱾ ᱱᱚᱣᱟ ᱫᱚ ᱪᱮᱫᱟᱜ ᱵᱚᱱ ᱟᱯᱱᱟᱨ ᱮᱫᱟ? ᱱᱚᱣᱟ ᱦᱚᱸᱵᱚᱱ ᱤᱠᱟᱹ ᱜᱤᱰᱤ ᱠᱟᱜ ᱢᱟ, ᱱᱚᱣᱟ ᱦᱚᱸ ᱵᱟᱵᱚᱱ ᱟᱯᱱᱟᱨ ᱢᱟ᱾ ᱛᱚᱵᱮ ᱱᱚᱝᱠᱟ ᱫᱚ ᱵᱟᱵᱚᱱ ᱦᱩᱫᱤᱥ ᱢᱟ, ᱱᱚᱣᱟ ᱫᱚ ᱵᱤᱫᱮᱥᱤ ᱠᱟᱱᱟ᱾ ᱵᱤᱫᱮᱥᱤ ᱛᱟᱦᱮᱸ ᱦᱚᱪᱚᱣᱟᱜ, ᱢᱮᱱᱠᱷᱟᱱ ᱟᱵᱚ ᱫᱚ ᱚᱱᱟ ᱟᱵᱚ ᱵᱷᱟᱨᱚᱛ ᱫᱤᱥᱚᱢ ᱨᱮᱭᱟᱜ ᱪᱮᱫ ᱞᱮᱠᱟ ᱟᱹᱨᱤᱪᱟᱹᱞᱤ ᱢᱮᱱᱟᱜᱼᱟ, ᱚᱱᱟ ᱟᱫᱷᱟᱨ ᱛᱮᱜᱮ ᱚᱱᱟ ᱠᱚᱫᱚ ᱵᱚᱱ ᱪᱟᱞᱟᱣ ᱢᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱴᱠᱟᱨ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟᱱ ᱵᱷᱤᱰᱤᱭᱳ ᱯᱮ ᱠᱷᱚᱡᱚᱜ ᱠᱟᱱ ᱛᱟᱵᱚᱱᱟ, ᱚᱱᱟ ᱦᱚᱸ ᱠᱚᱢᱮᱱᱴ ᱨᱮ ᱞᱟᱹᱭ ᱛᱟᱵᱚᱱ ᱯᱮ᱾ ᱛᱚᱵᱮ ᱛᱮᱦᱮᱧᱟᱜ ᱧᱟᱯᱟᱢ ᱫᱚ ᱤᱱᱠᱟᱹ ᱜᱮᱵᱚᱱ ᱧᱟᱯᱟᱢ ᱠᱟᱱᱟ᱾ ᱢᱟ ᱛᱚᱵᱮ, ᱵᱟᱭ ᱵᱟᱭ, ᱡᱚᱦᱟᱨ ᱜᱮ᱾